ᱥᱟᱹᱨᱤᱭᱟᱜ ᱮᱢ ᱵᱟᱲᱟᱭᱟ ᱟᱨ ᱥᱟᱹᱨᱤᱭᱟᱜ ᱫᱚ ᱟᱢᱮ ᱥᱟᱹᱫᱷᱤᱱ ᱢᱮᱭᱟ᱾ ᱥᱟᱹᱨᱤᱭᱟᱜ ᱫᱚ ᱱᱚᱣᱟ ᱠᱟᱱᱟ, ᱤᱥᱚᱨ ᱵᱟᱵᱟ ᱫᱚ ᱥᱮᱨᱢᱟ ᱟᱨ ᱚᱛ ᱮ ᱥᱤᱨᱡᱟᱹᱣ ᱠᱟᱫᱟ᱾ ᱥᱟᱹᱨᱤᱭᱟᱜ ᱫᱚ ᱱᱚᱣᱟ ᱠᱟᱱᱟ, ᱡᱤᱥᱩ ᱢᱟᱹᱥᱤ ᱫᱚᱭ ᱤᱥᱚᱨ ᱠᱟᱱᱟ᱾ ᱥᱟᱹᱨᱤᱭᱟᱜ ᱫᱚ ᱱᱚᱣᱟ ᱠᱟᱱᱟ, ᱫᱷᱟᱹᱨᱛᱤ ᱨᱮᱱ ᱥᱟᱱᱟᱢ ᱢᱟᱱᱣᱟ ᱠᱚ ᱠᱟᱹᱭ ᱟᱠᱟᱫᱟ᱾ ᱥᱟᱹᱨᱤᱭᱟᱜ ᱫᱚ ᱱᱚᱣᱟ ᱠᱟᱱᱟ, ᱟᱵᱚᱣᱟᱜ ᱠᱟᱹᱭ ᱞᱟᱹᱜᱤᱫ ᱛᱮ ᱯᱨᱚᱵᱷᱩ ᱡᱤᱥᱩ ᱢᱟᱹᱥᱤ ᱫᱚ ᱠᱨᱩᱥ ᱨᱮ ᱫᱟᱲᱮ ᱟᱠᱟᱱᱟ᱾ ᱥᱟᱹᱨᱤᱭᱟᱜ ᱫᱚ ᱱᱚᱣᱟ ᱠᱟᱱᱟ, ᱤᱥᱚᱨ ᱵᱟᱵᱟ ᱫᱚ ᱟᱵᱚ ᱟᱹᱰᱤ ᱠᱟᱡᱟᱠ ᱮ ᱫᱩᱞᱟᱹᱲᱮᱫ ᱵᱚᱱ ᱠᱟᱱᱟ᱾ ᱡᱤᱥᱩ ᱢᱟᱹᱥᱤ ᱢᱮᱱ ᱠᱟᱫᱟ, ᱥᱟᱹᱨᱤᱭᱟᱜ ᱛᱮᱫ, ᱦᱚᱨ ᱛᱮᱫ ᱟᱨ ᱡᱤᱭᱚᱱ ᱫᱚᱧ ᱤᱧ ᱠᱟᱱᱟ᱾ ᱤᱧ ᱵᱮᱜᱚᱨ ᱛᱮ ᱚᱠᱚᱭ ᱦᱚᱸ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾ ᱡᱤᱥᱩ ᱢᱟᱹᱥᱤ ᱟᱢᱮᱢ ᱵᱟᱰᱟᱭᱮᱭᱟ ᱟᱨ ᱟᱢ ᱫᱚ ᱟᱢᱟᱜ ᱠᱟᱹᱭ ᱠᱷᱚᱱᱮᱢ ᱥᱟᱹᱫᱷᱤᱱᱚᱜᱼᱟ᱾ ᱟᱢᱟᱜ ᱠᱟᱹᱭ ᱠᱷᱚᱱ ᱟᱢ ᱫᱚ ᱨᱟᱲᱟ ᱪᱷᱟᱰᱟᱣᱮᱢ ᱧᱟᱢᱟ, ᱵᱟᱧᱪᱟᱣᱮᱢ ᱧᱟᱢᱟ᱾ ᱠᱟᱹᱭ ᱨᱮᱭᱟᱜ ᱜᱩᱞᱟᱢᱤ ᱨᱮᱫᱚ ᱟᱨ ᱫᱚ ᱵᱟᱢ ᱛᱟᱦᱮᱱᱟ, ᱟᱢ ᱫᱚ ᱥᱟᱹᱫᱷᱤᱱ ᱜᱮᱢ ᱛᱟᱦᱮᱱᱟ᱾